ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱞᱚᱴᱮ ᱦᱟᱹᱠᱩ ᱩᱛᱩ ᱠᱟᱛᱮ ᱤᱧ ᱫᱮᱠᱷᱟᱣ ᱟᱵᱚᱱᱟ᱾ ᱛᱚ ᱪᱚᱞᱚ ᱵᱚᱱ ᱧᱮᱞ ᱞᱮᱜᱮ ᱪᱮᱫ ᱞᱮᱠᱟᱛᱮ ᱞᱚᱴᱮ ᱦᱟᱹᱠᱩ ᱵᱚᱱ ᱩᱛᱩ ᱠᱚᱣᱟ᱾ ᱟᱨ ᱞᱚᱴᱮ ᱦᱟᱹᱠᱩ ᱫᱚ ᱟᱹᱰᱤ ᱜᱮ ᱤᱡᱤ ᱜᱮᱭᱟ ᱩᱛᱩ ᱫᱚ, ᱟᱨ ᱟᱹᱰᱤ ᱨᱚᱠᱚᱢ ᱵᱷᱟᱵᱮ ᱜᱮ ᱩᱛᱩ ᱜᱟᱱᱚᱜ ᱜᱮᱭᱟ ᱞᱚᱴᱮ ᱦᱟᱹᱠᱩ ᱫᱚ᱾ ᱛᱚ ᱛᱮᱦᱮᱧ ᱫᱚ ᱤᱧ ᱡᱷᱚᱨᱡᱷᱚᱨᱮ ᱠᱚᱣᱟᱹᱧ ᱞᱚᱴᱮ ᱦᱟᱹᱠᱩ᱾ ᱛᱚ ᱪᱚᱞᱚ ᱵᱚᱱ ᱧᱮᱞ ᱞᱮᱜᱮ ᱪᱮᱫ ᱞᱮᱠᱟᱛᱤᱧ ᱩᱛᱩ ᱠᱚᱣᱟ᱾ ᱛᱚ ᱪᱚᱞᱚ᱾ ᱟᱨ ᱱᱩᱠᱩ ᱛᱟᱞᱟᱝ ᱞᱚᱴᱮ ᱦᱟᱹᱠᱩ, ᱛᱮᱦᱮᱧ ᱫᱚ ᱞᱚᱴᱮ ᱦᱟᱹᱠᱩ ᱩᱛᱩ ᱠᱟᱛᱮ ᱤᱧ ᱫᱮᱠᱷᱟᱣ ᱟᱵᱚᱱᱟ᱾ ᱞᱚᱴᱮ ᱜᱮ, ᱞᱮᱴᱚ ᱫᱚ ᱵᱟᱝ᱾ ᱛᱚ ᱱᱩᱠᱩ ᱛᱟᱞᱟᱝ ᱞᱚᱴᱮ ᱦᱟᱹᱠᱩ ᱢᱤᱫ ᱛᱷᱟᱹᱨᱤ ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱥᱟᱱᱟᱢ ᱜᱟᱛᱮ ᱵᱚᱭᱦᱟ ᱠᱚ ᱥᱟᱹᱜᱩᱱ ᱫᱟᱨᱟᱢ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱦᱟᱜ ᱪᱮᱱᱮᱞ ᱨᱮ᱾ ᱟᱨ ᱛᱮᱦᱮᱧ ᱫᱚ ᱞᱚᱴᱮ ᱦᱟᱹᱠᱩ ᱩᱛᱩ ᱠᱟᱛᱮ ᱤᱧ ᱫᱮᱠᱷᱟᱣ ᱟᱵᱚᱱᱟ᱾ ᱛᱚ ᱯᱳᱭᱞᱳ ᱨᱮᱜᱮ ᱞᱚᱴᱮ ᱦᱟᱹᱠᱩᱧ ᱫᱮᱠᱷᱟᱣ ᱟᱵᱚᱱᱟ, ᱛᱚᱵᱩ ᱟᱨ ᱢᱤᱫᱴᱟᱝ, ᱟᱨᱚᱧ ᱫᱮᱠᱷᱟᱣ ᱟᱵᱚᱱ ᱠᱟᱱᱟ ᱟᱨ ᱢᱤᱫ ᱫᱷᱟᱣ᱾ ᱱᱩᱠᱩ ᱛᱟᱞᱟᱝ ᱢᱤᱫᱴᱟᱝ ᱢᱤᱫᱴᱟᱝ ᱠᱟᱛᱮ᱾ ᱟᱨ ᱱᱩᱠᱩ ᱛᱟᱞᱟᱝ 1 ᱠᱤᱞᱳ ᱫᱚ ᱵᱟᱝ, 1 ᱠᱤᱞᱳ ᱠᱷᱚᱱ ᱰᱷᱮᱨ ᱜᱮ ᱢᱮᱱᱟᱜ ᱠᱚᱣᱟ, ᱰᱷᱮᱨ ᱜᱮ ᱢᱮᱱᱟᱜ ᱠᱚᱣᱟ, ᱢᱟᱱᱮ 1.5 ᱠᱤᱞᱳ ᱞᱮᱠᱟ ᱢᱮᱱᱟᱜ ᱠᱚᱣᱟ, ᱟᱨ ᱢᱟᱱᱮ 1 ᱠᱤᱞᱳ ᱛᱟᱞᱟ ᱞᱮᱠᱟ᱾ ᱛᱚ ᱛᱮᱦᱮᱧ ᱫᱚ ᱱᱩᱠᱩ ᱦᱟᱹᱠᱩ ᱜᱮ ᱩᱛᱩ ᱠᱟᱛᱮ ᱤᱧ ᱫᱮᱠᱷᱟᱣ ᱟᱵᱚᱱᱟ ᱡᱷᱚᱨᱡᱷᱚᱨᱮ ᱟᱛᱮ᱾ ᱟᱨ ᱱᱩᱠᱩ ᱛᱟᱞᱟᱝ ᱢᱤᱫᱴᱟᱝ ᱦᱟᱹᱠᱩ ᱜᱤᱧ ᱵᱟᱨ ᱯᱤᱥ ᱠᱚᱣᱟ ᱟᱨ ᱤᱧ ᱞᱚᱴᱮ ᱦᱟᱹᱠᱩ ᱫᱚᱢᱮᱧ ᱠᱩᱥᱤᱭᱟᱠᱚᱣᱟ᱾ ᱤᱧ ᱦᱟᱹᱠᱩ ᱢᱚᱫᱽᱫᱷᱮ ᱨᱮ ᱤᱧ ᱨᱮᱱ ᱯᱷᱮᱵᱟᱨᱮᱴ᱾ ᱛᱚ ᱤᱧ ᱫᱚ ᱟᱹᱰᱤ ᱨᱟᱹᱥᱠᱟᱹ ᱜᱮ ᱢᱤᱱᱟᱹᱧᱟ ᱡᱮ ᱞᱚᱴᱮ ᱦᱟᱹᱠᱩ ᱛᱮᱦᱮᱧ ᱤᱧ ᱡᱚᱢ ᱠᱚᱣᱟ᱾ ᱛᱚ ᱪᱚᱞᱚ ᱛᱮᱦᱮᱧ ᱵᱚᱱ ᱞᱚᱴᱮ ᱦᱟᱹᱠᱩ ᱫᱚᱵᱚᱱ ᱩᱛᱩ ᱠᱚᱜᱮᱭᱟ᱾ ᱚᱱᱟ ᱢᱟᱲᱟᱝ ᱨᱮ ᱵᱚᱱ ᱜᱮᱫ ᱠᱚ ᱞᱮᱜᱮ᱾ ᱱᱩᱠᱩ ᱛᱟᱞᱟᱝ ᱢᱤᱫᱴᱟᱝ ᱦᱟᱹᱠᱩ ᱜᱮ ᱵᱟᱨ ᱯᱤᱥ ᱠᱟᱛᱮᱫ ᱜᱮᱫ ᱦᱩᱭᱩᱜᱼᱟ᱾ ᱟᱨ ᱱᱩᱠᱩ ᱫᱚ ᱠᱳᱱᱳ ᱟᱥᱴᱮ ᱯᱷᱟᱥᱴᱮ ᱫᱚ ᱵᱟᱹᱱᱩᱜ ᱛᱟᱠᱚᱣᱟ᱾ ᱦᱚᱭᱛᱳ ᱞᱚᱴᱮ ᱦᱟᱹᱠᱩ ᱥᱩᱠᱟᱹ ᱵᱚᱱ ᱡᱚᱢ ᱟᱠᱟᱫ ᱠᱚᱜᱮᱭᱟ, ᱡᱟᱦᱟᱸᱭ ᱠᱚ ᱥᱩᱠᱟᱹ ᱠᱚᱜᱮ ᱫᱚ ᱩᱱᱠᱩ ᱦᱟᱹᱠᱩ ᱜᱮ ᱱᱩᱠᱩ ᱫᱚ᱾ ᱛᱚ ᱛᱮᱦᱮᱧ ᱫᱚ ᱡᱷᱚᱨᱡᱷᱚᱨᱤᱧ ᱩᱛᱩ ᱠᱚᱣᱟ᱾ ᱛᱚ ᱱᱚᱜᱼᱚᱭ ᱛᱟᱞᱟᱝ ᱢᱤᱫᱴᱟᱝ ᱦᱟᱹᱠᱩ ᱜᱮ ᱵᱟᱨ ᱯᱤᱥ ᱠᱟᱛᱮ ᱤᱧ ᱜᱮᱫ ᱦᱩᱭ ᱜᱚᱫ ᱠᱮᱫ ᱠᱚᱣᱟ᱾ ᱟᱨ ᱞᱚᱴᱮ ᱦᱟᱹᱠᱩ ᱫᱚ ᱟᱹᱰᱤ ᱜᱮ ᱤᱡᱤ ᱜᱮᱭᱟ, ᱟᱹᱰᱤ ᱜᱮ ᱤᱡᱤ ᱜᱮᱭᱟ᱾ ᱪᱮᱫᱠᱟ ᱤᱡᱤ ᱜᱮᱭᱟ, ᱚᱱᱠᱟ ᱜᱮ ᱡᱚᱢ ᱦᱚᱸ ᱟᱹᱰᱤ ᱥᱤᱵᱤᱞ ᱜᱮᱭᱟ᱾ ᱛᱚ ᱡᱟᱭᱦᱳᱠ, ᱱᱚᱜᱼᱚᱭ ᱛᱟᱞᱟᱝ ᱡᱚᱛᱚᱧ ᱜᱮᱫ ᱪᱟᱵᱟ ᱠᱮᱫ ᱠᱚᱣᱟ ᱡᱚᱛᱚ ᱦᱟᱹᱠᱩ᱾ ᱟᱨ ᱱᱩᱠᱩ ᱛᱟᱞᱟᱝ ᱟᱹᱰᱤ ᱯᱷᱟᱨᱪᱟ ᱯᱷᱟᱹᱨᱪᱤ ᱜᱮᱠᱚ ᱧᱮᱞᱚᱜ ᱠᱟᱱᱟ᱾ ᱛᱚ ᱱᱚᱜᱼᱚᱭ ᱛᱟᱞᱟᱝ ᱢᱤᱫᱴᱟᱝ ᱠᱚᱲᱦᱟ ᱨᱮ ᱥᱩᱱᱩᱢᱤᱧ ᱫᱩᱞ ᱠᱮᱜᱼᱟ, 2-3 ᱪᱟᱢᱚᱪ ᱞᱮᱠᱟ᱾ ᱤᱱᱟᱹ ᱛᱟᱭᱚᱢ ᱜᱚᱴᱟ ᱡᱤᱨᱟᱹ, ᱠᱟᱞᱳ ᱡᱤᱨᱟᱹ ᱟᱨ ᱵᱟᱨᱭᱟ ᱨᱚᱦᱚᱲ ᱢᱟᱹᱨᱤᱪ ᱤᱧ ᱥᱩᱱᱩᱢ ᱞᱚᱞᱚᱭᱮᱱᱟᱧ ᱯᱷᱚᱲᱚᱱ ᱛᱟᱨᱟᱭᱟ᱾ ᱚᱱᱟ ᱨᱚᱸᱜᱚ ᱦᱚᱪᱚ ᱠᱟᱛᱮᱫ ᱱᱚᱜᱼᱚᱭ ᱛᱟᱞᱟᱝ ᱵᱮᱨᱮᱞ ᱢᱟᱹᱨᱤᱪ ᱟᱨ ᱴᱟᱢᱟᱴᱩᱨ ᱟᱨ ᱯᱮᱸᱭᱟᱡᱽ᱾ ᱛᱚ ᱛᱚ ᱢᱟᱹᱨᱤᱪ ᱫᱚᱵᱚᱱ ᱧᱮᱞ ᱫᱟᱲᱮᱭᱟᱜ ᱠᱟᱱᱟ, ᱠᱟᱹᱡ ᱡᱷᱟᱞ ᱡᱷᱟᱞ ᱴᱟᱭᱤᱯ ᱦᱩᱭᱩᱜᱼᱟ, ᱚᱱᱟ ᱠᱷᱟᱹᱛᱤᱨ ᱛᱮ ᱢᱟᱹᱨᱤᱪ ᱠᱟᱹᱡ ᱰᱷᱮᱨ ᱧᱚᱜ ᱤᱧ ᱮᱢ ᱠᱟᱜᱼᱟ᱾ ᱟᱨ ᱯᱮᱭᱟ ᱥᱟᱭᱤᱡᱟᱜ ᱯᱮᱸᱭᱟᱡᱽ, ᱡᱷᱚᱨ ᱡᱷᱚᱨᱮ ᱠᱚᱣᱟᱹᱧ, ᱚᱱᱟ ᱠᱷᱟᱹᱛᱤᱨ ᱛᱮ ᱯᱮᱸᱭᱟᱡᱽ ᱤᱧ ᱡᱷᱤᱨᱤ ᱡᱷᱤᱨᱤᱧ ᱜᱮᱫ ᱟᱠᱟᱜᱼᱟ᱾ ᱠᱟᱹᱡ ᱛᱟᱞᱟᱝ ᱟᱨᱟᱜ ᱟᱨᱟᱜ ᱧᱚᱜ ᱵᱚᱱ, ᱟᱨᱟᱜ ᱟᱨᱟᱜ ᱧᱚᱜᱟᱵᱚᱱ ᱯᱮᱸᱭᱟᱡᱽ᱾ ᱛᱚ ᱟᱨᱟᱜ ᱟᱨᱟᱜ ᱦᱩᱭᱱᱟ᱾ ᱪᱚᱞᱚ ᱛᱟᱦᱞᱮ ᱱᱚᱣᱟ ᱨᱮᱜᱮ ᱟᱫᱟ ᱨᱚᱥᱩᱱ ᱨᱤᱫ ᱵᱚᱱ ᱞᱟᱜᱟᱣ ᱞᱮᱜᱮ 2 ᱪᱟᱢᱚᱪ ᱞᱮᱠᱟ᱾ ᱢᱟᱱᱮ ᱦᱟᱞᱠᱟ ᱢᱚᱥᱞᱟ ᱨᱤᱧ ᱩᱛᱩ ᱠᱚᱣᱟ ᱛᱮᱦᱮᱧ ᱫᱚ ᱞᱚᱴᱮ ᱦᱟᱹᱠᱩ᱾ ᱢᱟᱱᱮ ᱵᱮᱥᱤ ᱢᱚᱥᱞᱟ ᱞᱮᱱᱠᱷᱟᱱ ᱵᱷᱟᱹᱜᱤ ᱵᱟᱝ ᱵᱩᱡᱷᱟᱹᱜ ᱜᱮᱭᱟ, ᱢᱟᱱᱮ ᱦᱟᱞᱠᱟ ᱢᱚᱥᱞᱟ ᱨᱮᱜᱮ ᱟᱹᱰᱤ ᱪᱚᱨᱚᱠ ᱵᱩᱡᱷᱟᱹᱜ ᱜᱮᱭᱟ᱾ ᱚᱱᱟ ᱫᱚ ᱟᱫᱟ ᱨᱚᱥᱩᱱ ᱨᱤᱫ ᱤᱧ ᱮᱢ ᱠᱮᱫᱟ, ᱤᱱᱟᱹ ᱛᱟᱨᱯᱚᱨᱮ ᱱᱚᱣᱟ ᱥᱩᱱᱩᱢ ᱨᱮᱜᱮ ᱵᱷᱟᱹᱜᱤ ᱴᱷᱤᱠ ᱠᱚᱥᱟᱣ ᱦᱩᱭᱩᱜᱼᱟ, ᱡᱟᱦᱟᱸ ᱟᱫᱟ ᱨᱟᱹᱥᱩᱱ ᱨᱮᱱᱟᱜ ᱥᱚᱴᱟᱜ, ᱚᱱᱟ ᱥᱚ ᱵᱷᱟᱵᱽᱴᱟᱜ ᱪᱟᱞᱟᱣ ᱜᱤᱰᱤᱜᱼᱟ᱾ ᱤᱱᱟᱹ ᱛᱟᱭᱚᱢ ᱥᱟᱥᱟᱝ ᱜᱩᱸᱰᱟᱹ, ᱫᱷᱚᱱᱮ ᱜᱩᱸᱰᱟᱹ, ᱡᱤᱨᱟᱹ ᱜᱩᱸᱰᱟᱹ, ᱢᱟᱹᱨᱤᱪ ᱜᱩᱸᱰᱟᱹ ᱟᱨ ᱦᱟᱹᱠᱩ ᱢᱚᱥᱞᱟ ᱜᱩᱸᱰᱟᱹ, ᱚᱱᱟ ᱦᱚᱸᱵᱚᱱ ᱮᱢ ᱛᱚᱨᱟᱭᱟ᱾ ᱮᱢ ᱠᱟᱛᱮ ᱚᱱᱟ ᱦᱚᱸ ᱵᱷᱟᱹᱜᱤ ᱴᱷᱤᱠ ᱵᱚᱱ ᱠᱚᱥᱟᱣᱟ ᱚᱱᱟ ᱢᱚᱥᱞᱟ ᱥᱟᱶ ᱛᱮᱜᱮ᱾ ᱛᱚ ᱱᱚᱜᱼᱚᱭ ᱛᱟᱞᱟᱝ ᱵᱷᱟᱹᱜᱤ ᱴᱷᱤᱠ ᱠᱚᱥᱟᱣ ᱦᱩᱭᱱᱟ᱾ ᱯᱳᱭᱞᱳ ᱨᱮ ᱡᱟᱦᱟᱸ ᱴᱚᱢᱮᱴᱳᱧ ᱜᱮᱫ ᱞᱮᱫ ᱛᱟᱦᱮᱸᱫ, ᱚᱱᱟ ᱴᱚᱢᱮᱴᱳ ᱦᱚᱸᱧ, ᱢᱟᱱᱮ ᱴᱟᱢᱟᱴᱳᱨᱤᱧ ᱮᱢ ᱠᱮᱫᱟ᱾ ᱛᱚ ᱱᱚᱜᱼᱚᱭ ᱛᱟᱞᱟᱝ ᱴᱟᱢᱟᱴᱳᱨᱤᱧ ᱮᱢ ᱠᱮᱫᱟ᱾ ᱤᱱᱟᱹ ᱛᱟᱭᱚᱢ ᱱᱚᱜᱼᱚᱭ ᱢᱤᱫᱴᱟᱝ ᱵᱟᱨᱭᱟ ᱯᱮᱭᱟ ᱥᱟᱭᱤᱡᱽ ᱛᱮᱡᱽ ᱯᱟᱛᱟ᱾ ᱛᱚ ᱚᱱᱟ ᱵᱷᱟᱹᱜᱤ ᱴᱷᱤᱠ ᱠᱚᱥᱟᱣ ᱦᱩᱭᱩᱜᱼᱟ, ᱴᱟᱢᱟᱴᱳᱨ ᱦᱚᱸ ᱵᱷᱟᱹᱜᱤ ᱴᱷᱤᱠ ᱜᱚᱞᱟᱜ ᱞᱟᱹᱜᱤᱫ ᱛᱮ᱾ ᱚᱱᱟ ᱞᱟᱹᱜᱤᱫ ᱛᱮ ᱵᱷᱟᱹᱜᱤ ᱴᱷᱤᱠ ᱢᱚᱥᱞᱟ ᱥᱟᱶ ᱛᱮᱜᱮ ᱵᱷᱟᱹᱜᱤ ᱴᱷᱤᱠ ᱜᱷᱟᱱᱴᱟ ᱦᱩᱭᱩᱜᱼᱟ 5 ᱛᱷᱮᱠᱮ 10 ᱢᱤᱱᱤᱴ ᱫᱷᱚᱨᱮ᱾ ᱡᱟᱛᱮ ᱢᱚᱥᱞᱟ ᱵᱷᱟᱹᱜᱤ ᱴᱷᱤᱠ ᱠᱚᱥᱟᱜ ᱞᱟᱹᱜᱤᱫ ᱛᱮ, ᱟᱨᱚ ᱵᱷᱟᱹᱜᱤ ᱴᱷᱤᱠ ᱠᱚᱥᱟᱜ ᱞᱟᱹᱜᱤᱫ ᱛᱮ ᱠᱟᱹᱡ ᱛᱟᱞᱟᱝ ᱱᱚᱜᱼᱚᱭ ᱛᱟᱞᱟᱝ ᱫᱟᱜ ᱤᱧ ᱮᱢᱟᱜ ᱠᱟᱱᱟ᱾ ᱱᱚᱜᱼᱚᱭ ᱱᱤᱱᱟᱹᱜ ᱜᱟᱱ ᱫᱟᱜ ᱮᱢ ᱠᱟᱛᱮ ᱟᱫᱚ ᱵᱷᱟᱹᱜᱤ ᱴᱷᱤᱠ ᱟᱨᱚ ᱠᱚᱥᱟᱣ ᱦᱩᱭᱩᱜᱼᱟ, ᱢᱟᱱᱮ ᱢᱚᱥᱞᱟ ᱵᱷᱟᱹᱜᱤ ᱴᱷᱤᱠ ᱠᱚᱥᱟᱣ ᱦᱩᱭᱩᱜᱼᱟ᱾ ᱱᱚᱝᱠᱟ ᱠᱟᱛᱮ ᱢᱤᱫ ᱫᱷᱟᱣ, ᱚᱱᱛᱚᱛᱚ ᱢᱤᱫ ᱫᱷᱟᱣ ᱩᱛᱩ ᱠᱟᱛᱮ ᱵᱚᱱ ᱡᱚᱢ ᱢᱟ ᱞᱚᱴᱮ ᱦᱟᱹᱠᱩ, ᱛᱤᱥ ᱦᱚᱸ ᱵᱟᱵᱚᱱ ᱦᱤᱲᱤᱧ ᱫᱟᱲᱮᱭᱟᱜᱼᱟ ᱡᱮ ᱥᱟᱹᱨᱤᱜᱮ ᱞᱚᱴᱮ ᱦᱟᱹᱠᱩ ᱱᱩᱱᱟᱹᱜ ᱠᱚ ᱥᱤᱵᱤᱞᱟ ᱢᱮᱱᱛᱮ᱾ ᱥᱩᱠᱟᱹᱨ ᱞᱮᱠᱟ ᱪᱮᱫᱠᱟ ᱨᱟᱯᱟᱜ ᱠᱟᱛᱮ ᱠᱚ ᱥᱤᱵᱤᱞ ᱜᱮᱭᱟ, ᱚᱱᱠᱟ ᱜᱮ ᱱᱚᱣᱟ ᱞᱚᱴᱮ ᱦᱟᱹᱠᱩ ᱦᱚᱸ ᱱᱚᱝᱠᱟ ᱠᱟᱛᱮ ᱩᱛᱩ ᱞᱮᱱᱠᱷᱟᱱ ᱫᱚ, ᱱᱚᱝᱠᱟ ᱯᱨᱚᱥᱮᱥ ᱠᱟᱛᱮ ᱩᱛᱩ ᱞᱮᱱᱠᱷᱟᱱ ᱫᱚ ᱟᱹᱰᱤ ᱜᱮ ᱥᱤᱵᱤᱞᱟ᱾ ᱛᱚ ᱱᱚᱜᱼᱚᱭ ᱛᱟᱞᱟᱝ ᱯᱩᱨᱟᱹᱯᱩᱨᱤ ᱤᱧᱟᱹᱜ ᱠᱚᱥᱟᱣ ᱦᱩᱭᱱᱟ᱾ ᱱᱤᱛᱚᱜ ᱫᱚ ᱱᱚᱣᱟ ᱨᱮᱜᱮ ᱱᱩᱠᱩ ᱟᱹᱨᱩᱵ ᱯᱷᱟᱨᱪᱟ ᱠᱟᱛᱮ ᱱᱚᱣᱟ ᱨᱮᱜᱮᱧ ᱠᱷᱟᱸᱡᱚ ᱠᱚᱣᱟ ᱞᱚᱴᱮ ᱦᱟᱹᱠᱩ᱾ ᱠᱷᱟᱸᱡᱚ ᱠᱟᱛᱮ ᱯᱩᱨᱟᱹᱯᱩᱨᱤ ᱜᱷᱟᱱᱴᱟᱜ ᱦᱩᱭᱩᱜᱼᱟ, ᱡᱟᱛᱮ ᱯᱩᱨᱟᱹᱯᱩᱨᱤ ᱢᱚᱥᱞᱟ ᱠᱚ ᱧᱟᱢ ᱢᱟ᱾ ᱱᱚᱝᱠᱟ ᱜᱮ ᱟᱫᱚ ᱜᱷᱟᱱᱴᱟ ᱤᱫᱤ ᱦᱩᱭᱩᱜᱼᱟ, ᱛᱤᱱ ᱵᱷᱳᱨ ᱵᱟᱝ ᱟᱸᱡᱮᱫᱚᱜ ᱠᱟᱱᱟ᱾ ᱱᱚᱰᱮ ᱠᱷᱚᱱ ᱜᱮ ᱱᱩᱠᱩ ᱞᱚᱴᱮ ᱦᱟᱹᱠᱩ ᱜᱷᱟᱱᱴᱟ ᱜᱷᱟᱱᱴᱟ ᱛᱮᱜᱮ ᱫᱟᱜ ᱱᱚᱰᱮ ᱠᱷᱚᱱ ᱜᱮ ᱩᱰᱩᱠᱚᱜᱼᱟ᱾ ᱛᱚ ᱚᱱᱟ ᱥᱟᱶᱛᱮ ᱟᱨᱚ ᱠᱟᱹᱡ ᱪᱟᱞᱟᱝ ᱵᱩᱞᱩᱝ ᱢᱮᱥᱟ ᱠᱟᱛᱮ ᱟᱨᱚ ᱵᱷᱟᱹᱜᱤ ᱴᱷᱤᱠ ᱜᱷᱟᱱᱴᱟᱜ ᱦᱩᱭᱩᱜᱼᱟ᱾ ᱢᱟᱱᱮ 10 ᱢᱤᱱᱤᱴ ᱚᱱᱛᱚᱨ ᱚᱱᱛᱚᱨ ᱵᱚᱱ ᱜᱷᱟᱱᱴᱟᱜᱼᱟ, ᱡᱟᱛᱮ ᱟᱞᱚ ᱡᱟᱞᱟᱫ ᱜᱚᱫᱚᱜ ᱢᱟ᱾ ᱞᱚᱴᱮ ᱦᱟᱹᱠᱩ ᱫᱚ ᱢᱟᱱᱮ ᱞᱮᱴᱚ ᱞᱮᱠᱟᱜᱮ ᱡᱟᱞᱟᱫ ᱜᱚᱫᱚᱜ ᱜᱮᱭᱟ, ᱢᱟᱱᱮ ᱥᱩᱨ ᱨᱮ ᱵᱟᱢ ᱛᱟᱦᱮᱸ ᱞᱮᱱᱠᱷᱟᱱ ᱫᱚ᱾ ᱛᱚ ᱥᱚᱵ ᱥᱚᱢᱚᱭ ᱜᱷᱟᱱᱴᱟᱜ ᱦᱩᱭᱩᱜᱼᱟ, ᱛᱤᱱ ᱵᱷᱳᱨ ᱱᱚᱣᱟ ᱫᱟᱜ, ᱱᱤᱛᱚᱜ ᱱᱟᱦᱟᱜ ᱫᱟᱜ ᱩᱰᱩᱠᱚᱜᱼᱟ, ᱢᱟᱱᱮ ᱵᱩᱞᱩᱝ ᱤᱧ ᱞᱟᱜᱟᱣ ᱠᱮᱫᱟ, ᱟᱫᱚ ᱱᱤᱛᱚᱜ ᱫᱚ ᱫᱟᱜ ᱩᱰᱩᱠᱚᱜᱼᱟ᱾ ᱛᱚ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱵᱚᱱ, ᱫᱟᱜ ᱦᱚᱸ ᱩᱰᱩᱠ ᱮᱱᱟ᱾ ᱛᱚ ᱱᱚᱣᱟ ᱫᱟᱜ ᱯᱩᱨᱟᱹᱯᱩᱨᱤ, ᱟᱫᱚ ᱫᱟᱜ ᱫᱚ ᱵᱟᱹᱧ ᱫᱩᱞᱟᱜᱼᱟ, ᱱᱚᱣᱟ ᱫᱟᱜ ᱨᱮᱜᱮᱧ ᱟᱫᱚ ᱯᱩᱨᱟᱹᱯᱩᱨᱤᱧ ᱟᱸᱡᱮᱫᱟ, ᱢᱟᱱᱮ ᱡᱷᱚᱛᱚᱧ ᱟᱸᱡᱮᱫ ᱪᱟᱵᱟᱭᱟ᱾ ᱟᱸᱡᱮᱫ ᱪᱟᱵᱟ ᱞᱟᱹᱜᱤᱫ ᱪᱮᱫ ᱦᱩᱭᱩᱜᱼᱟ? ᱱᱚᱣᱟ ᱫᱚ ᱥᱚᱵ ᱥᱚᱢᱚᱭ ᱜᱷᱟᱱᱴᱟᱜ ᱦᱩᱭᱩᱜᱼᱟ, ᱡᱟᱛᱮ ᱞᱟᱛᱟᱨ ᱨᱮ ᱡᱟᱛᱮ ᱟᱞᱚ ᱵᱟᱹᱭᱥᱟᱹ ᱜᱚᱫᱚᱜ ᱢᱟ᱾ ᱛᱚ ᱫᱤᱱ ᱥᱟᱨᱟ ᱵᱚᱱ ᱜᱷᱟᱱᱴᱟ ᱜᱷᱟᱱᱴᱟᱜᱼᱟ, ᱱᱤᱭᱟᱹ ᱜᱮ ᱢᱤᱫᱴᱟᱝ ᱠᱟᱹᱢᱤ ᱫᱚ, ᱟᱨ ᱪᱮᱫ ᱦᱚᱸ ᱵᱟᱝᱟ᱾ ᱜᱷᱟᱱᱴᱟ ᱜᱷᱟᱱᱴᱟ ᱛᱮᱜᱮ ᱯᱩᱨᱟᱹᱯᱩᱨᱤ ᱠᱚ ᱜᱮᱡᱮᱨ ᱪᱟᱵᱟᱜᱼᱟ᱾ ᱯᱩᱨᱟᱹᱯᱩᱨᱤ ᱡᱷᱚᱨᱡᱷᱚᱨᱮ ᱦᱩᱭ ᱞᱮᱱᱠᱷᱟᱱ ᱜᱮ ᱟᱫᱚ ᱵᱚᱱ ᱟᱬᱜᱚ ᱩᱛᱟᱹᱨᱟ᱾ ᱛᱚ ᱵᱚᱱ ᱧᱮᱞ ᱫᱟᱲᱮᱭᱟᱜ ᱠᱟᱱᱟ, ᱟᱹᱰᱤ ᱴᱷᱤᱠ ᱦᱩᱭ ᱤᱫᱤ ᱜᱚᱫ ᱟᱠᱟᱱᱟ᱾ ᱱᱚᱝᱠᱟ ᱜᱮ ᱜᱷᱟᱱᱴᱟ ᱤᱫᱤ ᱦᱩᱭᱩᱜᱼᱟ 5-10 ᱢᱤᱱᱤᱴ ᱚᱱᱛᱚᱨ ᱚᱱᱛᱚᱨ᱾ ᱛᱚ ᱱᱚᱜᱼᱚᱭ ᱛᱟᱞᱟᱝ ᱵᱟᱨ ᱵᱟᱨ ᱤᱧ ᱦᱚᱸᱧ ᱜᱷᱟᱱᱴᱟᱜ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ, ᱯᱩᱨᱟᱹᱯᱩᱨᱤ ᱟᱸᱡᱮᱫ ᱦᱩᱭᱱᱟ᱾ ᱱᱚᱜᱼᱚᱭ ᱛᱟᱞᱟᱝ ᱟᱹᱰᱤ ᱴᱷᱤᱠ᱾ ᱛᱚ ᱪᱚᱞᱚ ᱵᱚᱱ ᱟᱬᱜᱚ ᱞᱟᱹᱜᱤᱫ, ᱱᱤᱛᱚᱜ ᱫᱚ ᱯᱩᱨᱟᱹᱯᱩᱨᱤ ᱦᱩᱭᱱᱟ᱾ ᱟᱨ ᱱᱚᱜᱼᱚᱭ ᱢᱤᱫᱴᱟᱝ ᱛᱷᱟᱹᱨᱤ ᱨᱤᱧ ᱫᱚᱦᱚ ᱠᱮᱫᱟ᱾ ᱟᱨ ᱱᱚᱣᱟ ᱫᱚᱦᱚ ᱠᱟᱛᱮ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱪᱚᱨᱚᱠ ᱧᱮᱞᱚᱜ ᱠᱟᱱᱟ᱾ ᱫᱟᱜ ᱢᱟᱹᱰᱤ ᱥᱟᱶ ᱨᱚᱦᱚᱲ ᱫᱟᱠᱟ ᱥᱟᱶ ᱟᱹᱰᱤ ᱪᱚᱨᱚᱠ ᱜᱮ ᱵᱩᱡᱷᱟᱹᱜ ᱜᱮᱭᱟ᱾ ᱚᱱᱟ ᱞᱟᱹᱜᱤᱫ ᱛᱮ ᱪᱚᱨᱚᱠ ᱧᱮᱞ ᱞᱟᱹᱜᱤᱫ ᱛᱮ ᱞᱟᱭᱤᱠ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱢᱟ ᱛᱟᱦᱚᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾